ᱟᱪᱪᱷᱟ ᱢᱟᱥᱮ, ᱪᱮᱫᱟᱜ ᱵᱟᱢ ᱢᱮᱱᱟ ᱡᱮ ᱱᱚᱣᱟ ᱥᱟᱱᱛᱟᱞ ᱯᱟᱨᱜᱟᱱᱟ ᱫᱚ ᱢᱩᱥᱞᱟᱹ ᱯᱟᱨᱜᱟᱱᱟ ᱵᱮᱱᱟᱣ ᱪᱟᱵᱟᱭᱮᱱᱟ, ᱱᱚᱣᱟ ᱥᱟᱱᱛᱟᱞ ᱯᱟᱨᱜᱟᱱᱟ ᱫᱚ ᱡᱚᱞᱦᱟ ᱯᱟᱨᱜᱟᱱᱟ ᱵᱮᱱᱟᱣ ᱪᱟᱵᱟᱭᱮᱱᱟ? ᱛᱚ ᱱᱚᱣᱟ ᱠᱟᱛᱷᱟ ᱨᱮ ᱟᱹᱰᱤᱜᱟᱱ ᱦᱚᱲ ᱯᱮ ᱢᱮᱱ ᱛᱟᱵᱚᱱᱟ ᱡᱮ ᱪᱤᱠᱟᱹᱛᱮ ᱵᱮᱱᱟᱜᱼᱟ? ᱱᱚᱣᱟ ᱥᱟᱱᱛᱟᱞ ᱯᱟᱨᱜᱟᱱᱟ ᱫᱚ ᱥᱟᱱᱛᱟᱞ ᱯᱟᱨᱜᱟᱱᱟ ᱜᱮᱛᱚ ᱛᱟᱦᱮᱱᱟ, ᱢᱩᱥᱞᱟᱹ ᱯᱟᱨᱜᱟᱱᱟ ᱫᱚ ᱪᱤᱠᱟᱹᱛᱮ ᱦᱩᱭᱩᱜᱼᱟ? ᱡᱚᱞᱦᱟ ᱯᱟᱨᱜᱟᱱᱟ ᱫᱚ ᱪᱤᱠᱟᱹᱛᱮ ᱦᱩᱭᱩᱜᱼᱟ? ᱪᱮᱫᱟᱜ ᱥᱮ ᱥᱟᱱᱛᱟᱞ ᱠᱚᱜᱮ ᱛᱚ ᱱᱚᱰᱮ ᱫᱚ ᱰᱷᱮᱨ ᱫᱚ ᱢᱮᱱᱟᱜ ᱠᱚᱣᱟ, ᱟᱨ ᱥᱟᱱᱛᱟᱞ ᱧᱩᱛᱩᱢ ᱛᱮ ᱱᱚᱣᱟ ᱥᱟᱱᱛᱟᱞ ᱯᱟᱨᱜᱟᱱᱟ ᱫᱚᱠᱚ ᱵᱮᱱᱟᱣ ᱟᱠᱟᱫᱟ᱾ ᱢᱮᱱᱠᱷᱟᱱ ᱟᱢ ᱱᱚᱝᱠᱟᱢ ᱢᱮᱱᱮᱜᱼᱟ ᱡᱮ ᱱᱚᱣᱟ ᱫᱚ ᱥᱟᱱᱛᱟᱞ ᱯᱟᱨᱜᱟᱱᱟ ᱫᱚ ᱡᱚᱞᱦᱟ ᱯᱟᱨᱜᱟᱱᱟ ᱵᱮᱱᱟᱣ ᱪᱟᱵᱟᱭᱮᱱᱟ ᱥᱮ ᱢᱩᱥᱞᱟᱹ ᱯᱟᱨᱜᱟᱱᱟ ᱵᱮᱱᱟᱣ ᱪᱟᱵᱟᱭᱮᱱᱟ᱾ ᱱᱚᱣᱟ ᱫᱚ ᱱᱚᱣᱟ ᱠᱷᱟᱹᱛᱤᱨ ᱛᱮ ᱤᱧ ᱢᱮᱱᱮᱜᱼᱟ, ᱪᱮᱫᱟᱜ ᱥᱮ ᱱᱚᱰᱮ ᱥᱟᱱᱛᱟᱞ ᱠᱚᱣᱟᱜ ᱦᱚᱲ ᱞᱮᱠᱷᱟ ᱫᱚ ᱵᱟᱹᱲᱛᱤ ᱜᱮ ᱢᱮᱱᱟᱜᱼᱟ᱾ ᱟᱨ ᱥᱮᱫᱟᱭ ᱫᱚ ᱥᱟᱱᱛᱟᱞ ᱠᱚᱣᱟᱜ ᱦᱚᱲ ᱞᱮᱠᱷᱟ ᱵᱟᱹᱲᱛᱤ ᱥᱟᱶ ᱥᱟᱶᱛᱮ ᱥᱟᱱᱛᱟᱞ ᱠᱚᱣᱟᱜ ᱜᱮ ᱱᱚᱰᱮ ᱨᱟᱡᱽ ᱪᱟᱹᱞᱩᱜ ᱠᱟᱱ ᱛᱟᱦᱮᱱᱟ᱾ ᱥᱟᱱᱛᱟᱞ ᱠᱚᱣᱟᱜ ᱵᱚᱥ ᱛᱮᱜᱮ ᱮᱴᱟᱜ ᱡᱟᱹᱛᱤ ᱦᱚᱸ ᱱᱚᱰᱮ ᱠᱚ ᱥᱮᱱᱚᱜ ᱠᱟᱱ ᱛᱟᱦᱮᱱᱟ᱾ ᱚᱱᱟ ᱠᱷᱟᱹᱛᱤᱨ ᱛᱮ ᱱᱚᱣᱟ ᱫᱚ ᱥᱟᱱᱛᱟᱞ ᱯᱟᱨᱜᱟᱱᱟ ᱛᱟᱦᱮᱸ ᱠᱟᱱᱟ᱾ ᱟᱨ ᱮᱛᱚᱦᱚᱵ ᱨᱮᱢᱟ ᱱᱚᱝᱠᱟ ᱡᱮ ᱯᱟᱞᱮ 100% ᱞᱮᱠᱟ ᱥᱟᱱᱛᱟᱞ ᱜᱮᱠᱚ ᱛᱟᱦᱮᱸ ᱠᱟᱱᱟ, ᱛᱟᱭᱚᱢ ᱛᱮᱠᱚ ᱦᱮᱡ ᱤᱫᱤᱭᱮᱱᱟ 90% ᱞᱮᱠᱟ ᱦᱚᱸ ᱮᱱᱦᱚᱸ ᱥᱟᱱᱛᱟᱞ ᱠᱚ ᱛᱟᱦᱮᱸ ᱠᱟᱱᱟ᱾ ᱛᱚ ᱢᱮᱱᱠᱷᱟᱱ ᱵᱟᱹᱭ ᱵᱟᱹᱭ ᱛᱮ ᱱᱤᱛᱚᱜ ᱥᱟᱱᱛᱟᱞ ᱫᱚᱠᱚ ᱠᱚᱢ ᱤᱫᱤᱜ ᱠᱟᱱᱟ, ᱮᱴᱟᱜ ᱡᱟᱹᱛᱤ ᱠᱚ ᱦᱮᱡ ᱠᱟᱛᱮ ᱠᱚ ᱵᱟᱹᱲᱛᱤ ᱤᱫᱤᱜ ᱠᱟᱱᱟ᱾ ᱟᱨ ᱡᱟᱦᱟᱸ ᱞᱮᱠᱟ ᱵᱷᱟᱨᱚᱛ ᱡᱚᱱᱚᱛᱟ ᱯᱟᱨᱴᱤ ᱨᱮᱱ ᱠᱚ ᱢᱮᱱ ᱛᱟᱦᱮᱱᱟ ᱡᱮ ᱱᱚᱰᱮ ᱫᱚ ᱦᱟᱸᱜ ᱵᱟᱝᱞᱟᱫᱮᱥᱤ ᱜᱷᱩᱥᱯᱮᱴᱤᱭᱟᱹ ᱠᱚ ᱦᱮᱡ ᱟᱠᱟᱱᱟ ᱟᱨ ᱠᱚ ᱵᱚᱞᱚ ᱟᱠᱟᱱᱟ᱾ ᱛᱚ ᱦᱩᱭ ᱫᱟᱲᱮᱭᱟᱜᱼᱟ ᱡᱮ ᱯᱟᱹᱠᱩᱲ ᱮᱨᱤᱭᱟ ᱫᱚ ᱥᱮ ᱥᱟᱦᱮᱵᱽᱜᱚᱸᱡᱽ ᱮᱨᱤᱭᱟ ᱥᱮᱫ ᱫᱚ ᱵᱚᱞᱚᱱ ᱠᱟᱱ ᱜᱮᱭᱟ ᱠᱚ, ᱢᱮᱱᱠᱷᱟᱱ ᱦᱟᱸᱜ ᱟᱞᱮ ᱮᱨᱤᱭᱟ ᱥᱮᱫ ᱫᱚ, ᱡᱟᱦᱟᱸ ᱡᱟᱢᱛᱟᱲᱟ ᱥᱮᱫ ᱫᱚ ᱵᱟᱝᱞᱟᱫᱮᱥ ᱠᱷᱚᱡ ᱫᱚ ᱦᱟᱸᱜ ᱵᱟᱠᱚ ᱦᱮᱡ ᱟᱠᱟᱱᱟ᱾ ᱢᱮᱱᱠᱷᱟᱱ ᱱᱚᱰᱮᱱ ᱠᱚ ᱢᱩᱥᱞᱟᱹᱣᱟᱜ ᱜᱮ ᱡᱚᱱᱥᱚᱝᱠᱷᱟ ᱦᱟᱸᱜ, ᱱᱚᱰᱮᱱ ᱠᱚ ᱤᱥᱞᱟᱢ ᱫᱷᱚᱨᱚᱢ ᱢᱟᱱᱟᱣ ᱠᱚᱣᱟᱜ ᱜᱮ ᱥᱮ ᱡᱚᱞᱦᱟ ᱠᱚᱣᱟᱜ ᱡᱚᱱᱥᱚᱝᱠᱷᱟ ᱜᱮ ᱩᱱᱟᱹᱜ ᱜᱮ ᱵᱟᱹᱲᱛᱤ ᱟᱠᱟᱱᱟ᱾ ᱛᱚ ᱱᱤᱛᱚᱜ ᱱᱚᱝᱠᱟ ᱧᱮᱞᱚᱜ ᱠᱟᱱᱟ ᱡᱮ ᱡᱟᱦᱟᱸ ᱨᱮ ᱦᱟᱸᱜ ᱟᱵᱚ ᱥᱟᱱᱛᱟᱞ ᱯᱟᱨᱜᱟᱱᱟ ᱵᱚ ᱢᱮᱛᱟᱜ ᱠᱟᱱᱟ ᱥᱮ ᱥᱟᱱᱛᱟᱞ ᱠᱚᱣᱟᱜ ᱨᱟᱡᱽ ᱱᱚᱰᱮ ᱵᱚᱱ ᱢᱮᱛᱟᱜ ᱠᱟᱱᱟ ᱢᱮᱱᱟᱜᱼᱟ, ᱚᱱᱟ ᱫᱚ ᱱᱚᱰᱮ ᱫᱚ ᱵᱟᱝ ᱧᱮᱞᱚᱜ ᱠᱟᱱᱟ᱾ ᱱᱤᱛᱚᱜ ᱦᱚᱲ ᱞᱮᱠᱷᱟ ᱨᱮ ᱵᱟᱹᱲᱛᱤ ᱢᱮᱱᱟᱜ ᱠᱚ ᱨᱮᱦᱚᱸ ᱥᱟᱱᱛᱟᱞ ᱱᱤᱛᱚᱜ ᱮᱴᱟᱜ ᱡᱟᱹᱛᱤ ᱴᱷᱮᱱ ᱠᱚ ᱫᱟᱵᱚᱱ ᱦᱚᱪᱚᱜ ᱠᱟᱱᱟ, ᱮᱴᱟᱜ ᱡᱟᱹᱛᱤ ᱴᱷᱮᱱ ᱟᱹᱰᱤ ᱠᱚ ᱠᱚᱪᱞᱚᱱ ᱦᱚᱪᱚᱜ ᱠᱟᱱᱟ᱾ ᱟᱨ ᱚᱱᱟᱨᱮ ᱡᱟᱹᱥᱛᱤ ᱠᱟᱭᱛᱮ ᱧᱮᱞᱚᱜ ᱠᱟᱱᱟ ᱱᱤᱛᱚᱜ ᱢᱩᱥᱞᱟᱹ ᱠᱚᱴᱷᱮᱱ ᱜᱮ, ᱡᱟᱦᱟᱸᱭ ᱫᱚ ᱤᱥᱞᱟᱢ ᱫᱷᱚᱨᱚᱢ ᱢᱟᱱᱟᱣ ᱠᱚᱴᱷᱮᱱ ᱜᱮ ᱥᱮ ᱡᱚᱞᱦᱟ ᱠᱚᱴᱷᱮᱱ ᱜᱮ ᱱᱚᱰᱮᱱ ᱠᱚ ᱥᱟᱱᱛᱟᱞ ᱠᱚ ᱠᱚᱪᱞᱚᱱ ᱦᱚᱪᱚᱜ ᱠᱟᱱᱟ ᱥᱮ ᱠᱚ ᱫᱟᱵᱟᱣ ᱦᱚᱪᱚᱜ ᱠᱟᱱᱟ ᱥᱮ ᱠᱚ ᱚᱛᱟ ᱦᱚᱪᱚᱜ ᱠᱟᱱᱟ᱾ ᱟᱨ ᱱᱚᱝᱠᱟ ᱠᱚ ᱚᱛᱟ ᱦᱚᱪᱚᱜ ᱠᱟᱱᱟ ᱡᱮ ᱡᱟᱦᱟᱸ ᱡᱩᱢᱤ ᱢᱮᱱᱟᱜᱼᱟ, ᱡᱩᱢᱤ ᱠᱚ ᱨᱮᱡ ᱦᱚᱪᱚᱜ ᱠᱟᱱᱟ᱾ ᱟᱹᱰᱤ ᱜᱟᱱ ᱛᱮ ᱱᱚᱝᱠᱟ ᱧᱮᱞ ᱮᱱᱟ ᱡᱮ ᱥᱟᱱᱛᱟᱞ ᱠᱚᱣᱟᱜ ᱡᱩᱢᱤ ᱠᱟᱱᱟ ᱟᱨ ᱚᱸᱰᱮ ᱫᱤᱠᱩ ᱱᱩᱠᱩ ᱢᱩᱥᱞᱟᱹ ᱠᱚ ᱦᱟᱸᱜ ᱠᱚ ᱚᱲᱟᱜ ᱮᱜᱼᱟ ᱠᱚ ᱥᱮ ᱡᱟᱦᱟᱱᱟᱜ ᱠᱚ ᱵᱮᱱᱟᱣᱮᱜᱼᱟ ᱠᱚ᱾ ᱢᱮᱱᱠᱷᱟᱱ ᱚᱱᱟ ᱡᱟᱭᱜᱟ ᱨᱮ ᱥᱟᱱᱛᱟᱞ ᱠᱚ ᱵᱤᱨᱳᱫᱷ ᱠᱮᱜᱼᱟ ᱠᱚ, ᱢᱮᱱ ᱠᱮᱜᱼᱟ ᱠᱚ, "ᱱᱚᱣᱟ ᱫᱚ ᱟᱞᱮᱭᱟᱜ ᱠᱟᱱᱟ᱾" ᱛᱚ ᱩᱱ ᱜᱷᱟᱹᱲᱤᱡ ᱩᱱᱠᱩ ᱡᱚᱞᱦᱟ ᱠᱚ ᱫᱟᱞ ᱨᱮᱠᱚ ᱟᱬᱜᱚᱭᱮᱱᱟ ᱟᱨ ᱠᱚ ᱫᱟᱞ ᱠᱮᱫ ᱠᱚᱣᱟ᱾ ᱟᱹᱫᱤᱵᱟᱹᱥᱤ ᱠᱚ ᱫᱟᱞ ᱦᱚᱪᱚᱭᱮᱱᱟ᱾ ᱟᱹᱰᱤ ᱜᱟᱱ ᱴᱷᱮᱱ ᱱᱚᱝᱠᱟ ᱧᱮᱞ ᱟᱠᱟᱱᱟ᱾ ᱛᱚ ᱚᱱᱠᱟ ᱜᱮ ᱢᱤᱫᱴᱮᱱ ᱜᱷᱚᱴᱚᱱᱟ ᱧᱮᱞ ᱮᱱᱟ, ᱡᱟᱦᱟᱸ ᱫᱚ ᱫᱩᱢᱠᱟ ᱥᱮᱫ ᱨᱮᱜᱮ ᱦᱟᱸᱜ ᱚᱱᱠᱟ ᱜᱷᱚᱴᱚᱱᱟ ᱧᱮᱞ ᱮᱱᱟ ᱡᱮ ᱚᱸᱰᱮ ᱫᱚ ᱩᱱᱤ ᱟᱭᱳ ᱦᱚᱲ ᱫᱚ ᱢᱩᱥᱞᱟᱹ ᱴᱷᱮᱡ ᱦᱟᱸᱜ ᱮ ᱡᱟᱶᱟᱭ ᱠᱟᱱᱟ᱾ ᱮᱱᱠᱟ ᱢᱟ ᱦᱟᱸᱜ ᱟᱹᱰᱤ ᱜᱟᱱ ᱴᱷᱮᱡ ᱟᱵᱚᱨᱮᱱ ᱟᱹᱫᱤᱵᱟᱹᱥᱤ ᱜᱚᱜᱚ ᱦᱚᱲ ᱥᱮ ᱠᱩᱲᱤ ᱦᱚᱲ ᱢᱩᱥᱞᱟᱹ ᱴᱷᱮᱡ ᱠᱚ ᱡᱟᱶᱟᱭ ᱠᱟᱱᱟ᱾ ᱛᱚ ᱩᱱᱤ ᱫᱚᱭ ᱡᱟᱶᱟᱭ ᱠᱟᱱᱟ, ᱟᱨ ᱡᱟᱶᱟᱭ ᱢᱟ ᱴᱷᱤᱠ ᱜᱮᱭᱟ, ᱡᱟᱶᱟᱭᱮᱱᱟᱭ, ᱢᱮᱱᱠᱷᱟᱱ ᱟᱭᱟᱜ ᱡᱟᱦᱟᱸ ᱡᱟᱭᱜᱟ ᱠᱟᱱᱟ, ᱟᱡ ᱵᱟᱵᱟᱣᱟᱜ ᱡᱟᱦᱟᱸ ᱡᱟᱭᱜᱟ ᱠᱟᱱᱟ, ᱚᱱᱟ ᱦᱚᱸ ᱦᱟᱹᱛᱭᱟᱹᱣ ᱨᱮᱱᱟᱜ ᱱᱤᱛᱚᱜ ᱩᱱᱤ ᱢᱩᱥᱞᱟᱹ ᱡᱟᱶᱟᱭᱮ ᱠᱩᱨᱩᱢᱩᱴᱩᱭᱮᱫᱼᱟ᱾ ᱟᱨ ᱚᱱᱟ ᱨᱮᱱᱟᱜ ᱠᱤᱱ ᱵᱤᱨᱳᱫᱷ ᱞᱮᱫᱼᱟ ᱠᱤᱱ, ᱡᱚᱠᱷᱚᱱ ᱟᱨᱦᱚᱸ ᱵᱟᱨᱭᱟ ᱵᱚᱭᱦᱟ ᱠᱩᱲᱤ ᱡᱟᱦᱟᱸᱭ ᱢᱮᱱᱟᱜ ᱠᱤᱱᱟ ᱩᱱᱠᱤᱱ, ᱛᱚᱠᱷᱚᱱ ᱩᱱᱠᱤᱱ ᱪᱮᱛᱟᱱ ᱨᱮ ᱩᱱᱤ ᱡᱚᱞᱦᱟ ᱵᱟᱵᱟ ᱦᱚᱲ ᱡᱟᱹᱦᱤᱨ ᱟᱱᱥᱟᱨᱤ ᱩᱱᱤ ᱛᱤᱭ ᱨᱟᱠᱟᱵ ᱠᱮᱜᱼᱟ ᱟᱨᱮ ᱫᱟᱞ ᱠᱮᱫ ᱠᱤᱱᱟ᱾ ᱞᱟᱹᱭᱮᱫᱼᱟ ᱠᱚ ᱡᱮ ᱨᱚᱰ ᱛᱮ ᱫᱟᱞ ᱠᱮᱫ ᱠᱤᱱᱟ, ᱨᱚᱰ ᱛᱮ ᱫᱟᱞ ᱠᱮᱫ ᱠᱤᱱᱟ, ᱨᱳᱰ ᱨᱮ ᱫᱟᱞ ᱠᱮᱫ ᱠᱤᱱᱟ, ᱫᱟᱞ ᱵᱷᱤᱸᱫᱟᱹᱲ ᱠᱮᱫ ᱠᱤᱱᱟ᱾ ᱟᱨ ᱱᱤᱛᱚᱜ ᱫᱚ ᱦᱚᱥᱯᱤᱴᱟᱞ ᱨᱮᱠᱚ ᱤᱫᱤ ᱟᱠᱟᱫ ᱠᱤᱱᱟ᱾ ᱟᱨ ᱱᱚᱣᱟ ᱨᱮᱱᱟᱜ ᱡᱚᱠᱷᱚᱱ ᱠᱟᱛᱷᱟ ᱠᱚ ᱨᱟᱠᱟᱵ ᱠᱮᱜᱼᱟ, ᱡᱚᱠᱷᱚᱱ ᱴᱨᱟᱭᱤᱵᱽ ᱴᱤᱵᱷᱤ ᱞᱮᱠᱟᱱ ᱴᱤᱵᱷᱤ ᱪᱮᱱᱮᱞ ᱡᱚᱠᱷᱚᱱ ᱠᱚ ᱨᱟᱠᱟᱵ ᱠᱮᱜᱼᱟ, ᱥᱮ ᱱᱤᱭᱩᱡᱽ ᱪᱮᱱᱮᱞ ᱣᱟᱞᱟ ᱠᱚ ᱨᱟᱠᱟᱵ ᱠᱮᱜᱼᱟ ᱠᱟᱛᱷᱟ, ᱟᱨᱦᱚᱸ ᱮᱴᱟᱜ ᱟᱹᱫᱤᱵᱟᱹᱥᱤ ᱯᱚᱛᱨᱚᱠᱟᱨ ᱠᱚᱠᱚ ᱨᱟᱠᱟᱵ ᱠᱮᱜᱼᱟ ᱱᱚᱣᱟ ᱨᱮᱱᱟᱜ ᱠᱟᱛᱷᱟ, ᱛᱚᱠᱷᱚᱱ ᱩᱱᱤ ᱡᱟᱹᱦᱤᱨ ᱟᱱᱥᱟᱨᱤ ᱪᱮᱫ ᱮ ᱢᱮᱱᱮᱜᱼᱟ, ᱩᱱᱤ ᱢᱩᱥᱞᱟᱹ ᱪᱮᱫ ᱮ ᱢᱮᱱᱮᱜᱼᱟ, ᱡᱟᱦᱟᱸᱭ ᱜᱮ ᱱᱚᱣᱟ ᱨᱮᱱᱟᱜ ᱠᱟᱛᱷᱟ ᱯᱮ ᱨᱟᱠᱟᱵᱮᱜᱼᱟ, ᱩᱱᱠᱩ ᱫᱚᱧ ᱜᱚᱡ ᱯᱮᱭᱟ, ᱥᱮ ᱩᱱᱠᱩ ᱵᱟᱹᱧ ᱵᱟᱹᱜᱤᱭᱟᱯᱮᱭᱟ, ᱱᱚᱜᱼᱚ ᱱᱚᱝᱠᱟᱱ ᱠᱟᱛᱷᱟᱭ ᱢᱮᱱᱮᱜᱼᱟ᱾ ᱛᱚ ᱪᱮᱫᱟᱜ ᱵᱟᱢ ᱢᱮᱱᱟ ᱡᱮ ᱱᱚᱰᱮ ᱫᱚ ᱢᱩᱥᱞᱟᱹ ᱠᱚᱣᱟᱜ ᱥᱚᱨᱠᱟᱨ ᱱᱤᱛ ᱫᱚ ᱪᱟᱞᱟᱜ ᱠᱟᱱᱟ, ᱥᱮ ᱱᱚᱣᱟ ᱫᱚ ᱥᱟᱱᱛᱟᱞ ᱯᱟᱨᱜᱟᱱᱟ ᱫᱚ ᱡᱚᱞᱦᱟ ᱯᱟᱨᱜᱟᱱᱟ ᱨᱮ ᱵᱚᱫᱚᱞ ᱮᱱᱟ, ᱥᱟᱱᱛᱟᱞ ᱯᱟᱨᱜᱟᱱᱟ ᱫᱚ ᱡᱚᱞᱦᱟ ᱯᱟᱨᱜᱟᱱᱟ, ᱢᱩᱥᱞᱟᱹ ᱯᱟᱨᱜᱟᱱᱟ ᱨᱮ ᱵᱚᱫᱚᱞ ᱮᱱᱟ? ᱟᱹᱰᱤᱜᱟᱱ ᱟᱵᱚᱨᱮᱱ ᱦᱟᱸᱜ ᱢᱩᱥᱞᱤᱢ ᱫᱷᱚᱨᱚᱢ ᱢᱟᱱᱟᱣ ᱠᱚᱦᱚᱸ, ᱤᱥᱞᱟᱢ ᱫᱷᱚᱨᱚᱢ ᱢᱟᱱᱟᱣ ᱠᱚᱦᱚᱸ ᱟᱵᱚᱨᱮᱱ ᱥᱟᱵᱥᱠᱨᱟᱭᱵᱟᱨ ᱠᱚ ᱢᱮᱱᱟᱜ ᱠᱚᱣᱟ, ᱡᱟᱦᱟᱸ ᱵᱷᱤᱰᱤᱭᱳ ᱠᱚ ᱧᱮᱞᱮᱫ ᱜᱮᱭᱟ, ᱢᱮᱱᱠᱷᱟᱱ ᱡᱟᱦᱟᱸ ᱥᱟᱹᱨᱤᱭᱟᱜ ᱠᱟᱱᱟ ᱚᱱᱟ ᱫᱚ ᱨᱚᱲ ᱞᱟᱹᱠᱛᱤ ᱠᱟᱱ ᱜᱮᱭᱟ, ᱚᱱᱟ ᱫᱚ ᱨᱚᱲ ᱞᱟᱹᱠᱛᱤ ᱠᱟᱱ ᱜᱮᱭᱟ᱾ ᱡᱩᱫᱤ ᱡᱟᱦᱟᱸᱭ ᱤᱥᱞᱟᱢ ᱫᱷᱚᱨᱚᱢ ᱢᱟᱱᱟᱣ ᱠᱚ ᱥᱮ ᱢᱩᱥᱞᱤᱢ ᱜᱟᱛᱮ ᱠᱚ ᱢᱮᱱᱟᱜ ᱯᱮ ᱛᱟᱵᱚᱱᱟ, ᱡᱩᱫᱤ ᱟᱯᱮ ᱥᱟᱹᱨᱤ ᱦᱨᱤᱫᱚᱭ ᱣᱟᱞᱟ ᱠᱟᱱᱟ ᱯᱮ, ᱛᱚ ᱟᱯᱮ ᱦᱩᱫᱤᱥ ᱛᱟᱵᱚᱱ ᱯᱮ ᱡᱮ ᱟᱹᱠᱷᱤᱨ ᱱᱚᱝᱠᱟ ᱪᱮᱫᱟᱜ ᱦᱩᱭᱩᱜ ᱠᱟᱱᱟ? ᱪᱮᱫ ᱠᱚ ᱦᱩᱫᱤᱥ ᱮᱫᱟ ᱟᱯᱮ ᱨᱮᱱ ᱢᱩᱥᱞᱟᱹ ᱵᱚᱭᱦᱟ ᱠᱚ? ᱪᱮᱫ ᱱᱚᱣᱟ ᱜᱮ ᱡᱤᱵᱚᱱ ᱠᱟᱱᱟ? ᱥᱮ ᱱᱚᱣᱟ ᱜᱮ ᱛᱟᱦᱮᱱ ᱛᱟᱯᱟᱦᱮᱱ ᱨᱮᱱᱟᱜ ᱱᱤᱭᱚᱢ ᱠᱟᱱᱟ ᱡᱮ ᱟᱵᱚ ᱮᱴᱟᱜ ᱦᱚᱲ ᱥᱟᱞᱟᱜ ᱵᱚᱱ ᱛᱟᱯᱟᱢ ᱢᱟ? ᱪᱮᱫ ᱱᱚᱣᱟ ᱜᱮ ᱠᱩᱨᱟᱱ ᱨᱮ ᱚᱞ ᱟᱠᱟᱱᱟ? ᱪᱮᱫ ᱱᱚᱣᱟ ᱜᱮ ᱟᱯᱮᱭᱟᱜ ᱫᱷᱚᱨᱚᱢ ᱨᱮ ᱢᱮᱱᱟᱜᱼᱟ ᱡᱮ ᱟᱢ ᱮᱴᱟᱜ ᱦᱚᱲᱟᱜ ᱡᱟᱭᱜᱟ ᱨᱮ ᱡᱚᱵᱚᱨᱡᱚᱥᱛᱤ ᱟᱢ ᱚᱸᱰᱮ ᱫᱮᱡᱚᱜ ᱢᱮ, ᱮᱴᱟᱜ ᱦᱚᱲ ᱫᱟᱞ ᱠᱟᱛᱮ ᱟᱢ ᱩᱱᱤᱭᱟᱜ ᱡᱟᱭᱜᱟ ᱡᱩᱢᱤ ᱥᱮ ᱟᱨ ᱮᱴᱟᱜᱟᱜ ᱠᱚᱵᱽᱡᱟᱭ ᱢᱮ? ᱵᱟᱝ ᱠᱟᱱᱟ ᱥᱮ? ᱛᱚᱵᱮ ᱪᱮᱫᱟᱜ ᱱᱚᱝᱠᱟ ᱦᱩᱭᱩᱜ ᱠᱟᱱᱟ ᱡᱮ ᱡᱟᱹᱥᱛᱤ ᱱᱚᱝᱠᱟ ᱜᱮ ᱧᱮᱞᱚᱜ ᱠᱟᱱᱟ ᱡᱮ ᱢᱩᱥᱞᱤᱢ ᱠᱚ ᱩᱱᱠᱩ ᱟᱹᱫᱤᱵᱟᱹᱥᱤᱭᱟᱜ ᱡᱟᱭᱜᱟ ᱨᱮᱠᱚ, ᱚᱸᱰᱮ ᱠᱚ ᱠᱟᱵᱽᱡᱟᱭᱮᱜᱼᱟ, ᱩᱱᱠᱩᱣᱟᱜ ᱡᱟᱭᱜᱟ ᱨᱮᱠᱚ ᱫᱚᱠᱷᱚᱞᱮᱜᱼᱟ ᱠᱚ? ᱪᱮᱫᱟᱜ ᱱᱚᱣᱟ ᱦᱩᱭᱩᱜ ᱠᱟᱱᱟ? ᱛᱚ ᱚᱱᱟᱛᱮ ᱥᱟᱹᱨᱤᱭᱟᱜ ᱫᱚᱧ ᱨᱚᱲ ᱜᱮᱭᱟ, ᱪᱟᱦᱮ ᱚᱱᱟᱛᱮ ᱡᱟᱦᱟᱸᱭ ᱜᱮ ᱟᱹᱲᱤᱥ ᱯᱮ ᱵᱩᱡᱷᱟᱹᱣ, ᱪᱟᱦᱮ ᱡᱟᱦᱟᱸ ᱞᱮᱠᱟ ᱯᱮ ᱵᱩᱡᱷᱟᱹᱣ, ᱢᱮᱱᱠᱷᱟᱱᱤᱧ ᱨᱚᱲ ᱜᱮᱭᱟ᱾ ᱪᱮᱫᱟᱜ ᱥᱮ ᱥᱟᱹᱨᱤᱭᱟᱜ ᱫᱚ ᱥᱟᱹᱨᱤᱭᱟᱜ ᱠᱟᱱ ᱜᱮᱭᱟ᱾ ᱟᱨ ᱟᱹᱰᱤ ᱜᱟᱱ ᱴᱷᱮᱱ ᱱᱚᱣᱟ ᱧᱮᱞᱚᱜ ᱠᱟᱱᱟ, ᱡᱟᱹᱥᱛᱤ ᱱᱚᱣᱟ ᱜᱮ ᱧᱮᱞᱚᱜ ᱠᱟᱱᱟ, ᱟᱹᱰᱤ ᱜᱟᱱ ᱴᱷᱮᱱ ᱱᱚᱣᱟ ᱧᱮᱞᱚᱜ ᱠᱟᱱᱟ, ᱟᱨ ᱱᱚᱣᱟ ᱦᱩᱭᱩᱜ ᱠᱟᱱᱟ᱾ ᱟᱨ ᱱᱚᱣᱟ ᱟᱹᱰᱤ ᱜᱟᱱ ᱴᱷᱮᱱ ᱧᱮᱞᱚᱜ ᱠᱟᱱᱟ ᱱᱤᱛᱚᱜ ᱡᱮ ᱡᱟᱦᱟᱸᱭ ᱢᱩᱥᱞᱟᱹ ᱠᱚ ᱦᱟᱸᱜ ᱟᱹᱫᱤᱵᱟᱹᱥᱤ ᱟᱭᱳ ᱦᱚᱲ ᱠᱚ ᱵᱟᱯᱞᱟ ᱟᱠᱟᱫ ᱠᱚᱣᱟ, ᱟᱨ ᱵᱟᱯᱞᱟ ᱠᱟᱛᱮ ᱩᱱᱠᱩᱣᱟᱜ ᱡᱟᱭᱜᱟ ᱡᱚᱢᱤ ᱦᱟᱹᱛᱭᱟᱹᱣ ᱨᱮᱱᱟᱜ ᱠᱚ ᱠᱩᱨᱩᱢᱩᱴᱩᱭᱟ᱾ ᱛᱚ ᱟᱹᱫᱤᱵᱟᱹᱥᱤ ᱵᱚᱭᱦᱟ ᱠᱚ, ᱟᱯᱮᱧ ᱢᱮᱛᱟ ᱯᱮᱭᱟ ᱡᱮ ᱥᱚᱱᱛᱚᱨᱚᱜ ᱛᱟᱵᱚᱱ ᱯᱮ᱾ ᱟᱹᱫᱤᱵᱟᱹᱥᱤ ᱠᱩᱲᱤ ᱠᱚ, ᱟᱯᱮᱧ ᱢᱮᱛᱟ ᱯᱮᱭᱟ ᱡᱮ ᱟᱯᱮ ᱡᱟᱦᱟᱸ ᱯᱮ ᱦᱩᱫᱤᱥᱮᱜᱼᱟ ᱡᱮ ᱤᱧ ᱢᱩᱥᱞᱟᱹ ᱴᱷᱮᱱ ᱤᱧ ᱡᱟᱶᱟᱭᱚᱜᱼᱟ, ᱫᱤᱠᱩ ᱴᱷᱮᱱ ᱤᱧ ᱡᱟᱶᱟᱭᱚᱜᱼᱟ, ᱥᱩᱠ ᱛᱮᱧ ᱛᱟᱦᱮᱱᱟ, ᱢᱮᱱᱠᱷᱟᱱ ᱚᱸᱰᱮ ᱟᱢ ᱥᱩᱠ ᱛᱮᱢ ᱛᱟᱦᱮᱱ ᱠᱟᱱᱟ, ᱢᱮᱱᱠᱷᱟᱱ ᱟᱢᱟᱜ ᱥᱚᱢᱟᱡᱽ ᱱᱚᱛᱮ ᱠᱚᱭᱚᱜ ᱨᱩᱣᱟᱹᱲ ᱢᱮ, ᱟᱢᱨᱮᱱ ᱜᱚ-ᱵᱟᱵᱟ ᱱᱚᱛᱮ ᱠᱚᱭᱚᱜ ᱨᱩᱣᱟᱹᱲ ᱠᱚᱢᱮ, ᱟᱢᱨᱮᱱ ᱵᱚᱭᱦᱟ ᱢᱤᱥᱨᱟ ᱠᱚ ᱠᱚᱭᱚᱜ ᱨᱩᱣᱟᱹᱲ ᱠᱚᱢᱮ᱾ ᱪᱮᱫᱟᱜ ᱥᱮ ᱟᱢ ᱚᱸᱰᱮᱢ ᱡᱟᱶᱟᱭᱮᱱ ᱛᱮ ᱟᱢᱟᱜ, ᱟᱢ ᱵᱟᱵᱟᱣᱟᱜ ᱡᱟᱭᱜᱟ ᱡᱩᱢᱤ, ᱟᱢᱟᱜ ᱥᱚᱢᱟᱡᱽ ᱨᱮᱱᱟᱜ ᱡᱟᱭᱜᱟ ᱡᱩᱢᱤ ᱩᱱᱠᱩ ᱴᱷᱮᱱ ᱪᱟᱞᱟᱜ ᱠᱟᱱᱟ, ᱡᱟᱦᱟᱸᱭ ᱫᱚ ᱟᱵᱚ ᱪᱮᱛᱟᱱ ᱨᱮ ᱟᱵᱚ ᱠᱚ ᱱᱟᱦᱟᱪᱟᱨᱮᱜᱼᱟ ᱠᱚ, ᱩᱱᱠᱩ ᱴᱷᱮᱱ ᱪᱟᱞᱟᱜ ᱠᱟᱱᱟ᱾ ᱛᱚ ᱚᱱᱟ ᱤᱭᱟᱹᱛᱮ ᱟᱯᱮ ᱠᱚ ᱡᱚᱛᱚ ᱠᱷᱚᱱ ᱴᱷᱮᱱᱤᱧ ᱟᱨᱫᱟᱥᱚᱜᱼᱟ, ᱡᱟᱦᱟᱸ ᱛᱤᱱᱟᱹᱜ ᱜᱮ ᱠᱩᱲᱤ ᱜᱤᱫᱽᱨᱟᱹ ᱢᱮᱱᱟᱜ ᱯᱮ ᱛᱟᱵᱚᱱᱟ, ᱡᱮ ᱫᱤᱠᱩ ᱠᱚᱴᱷᱮᱱ ᱫᱚ ᱟᱞᱚᱯᱮ ᱡᱟᱶᱟᱭᱚᱜ ᱛᱟᱵᱚᱱᱟ᱾ ᱪᱮᱫ ᱯᱟᱞᱮ ᱟᱯᱮ ᱱᱚᱣᱟ ᱦᱚᱸᱯᱮ ᱦᱩᱫᱤᱥ ᱫᱟᱲᱮᱭᱟᱜᱼᱟ ᱡᱮ ᱡᱚᱠᱷᱚᱱ ᱠᱚᱲᱟ ᱜᱤᱫᱽᱨᱟᱹ ᱡᱚᱠᱷᱚᱱ ᱮᱴᱟᱜ ᱡᱟᱹᱛᱤ ᱵᱟᱹᱦᱩ ᱠᱚ ᱟᱹᱜᱩ ᱫᱟᱲᱮᱭᱟᱠᱚ ᱠᱟᱱᱟ, ᱛᱚ ᱤᱧ ᱪᱮᱫᱟᱜ ᱵᱟᱹᱧ ᱡᱟᱶᱟᱭ ᱫᱟᱲᱮᱭᱟᱜᱼᱟ? ᱢᱮᱱᱠᱷᱟᱱ ᱱᱚᱰᱮ ᱱᱚᱣᱟ ᱦᱚᱸ ᱧᱮᱞ ᱦᱩᱭᱩᱜᱼᱟ ᱡᱮ ᱟᱢ ᱡᱩᱫᱤ ᱮᱴᱟᱜ ᱡᱟᱹᱛᱤ ᱨᱮ ᱡᱩᱫᱤᱢ ᱡᱟᱶᱟᱭᱮᱱᱟ, ᱛᱚᱵᱮ ᱟᱢ ᱫᱚ ᱚᱱᱛᱮᱢ ᱥᱮᱱ ᱪᱟᱵᱟᱭᱮᱱᱟ, ᱚᱱᱛᱮᱢ ᱥᱮᱱ ᱮᱱᱟ, ᱟᱨ ᱟᱢᱟᱜ ᱟᱹᱰᱤᱜᱟᱱ ᱦᱚᱠ ᱟᱹᱭᱫᱟᱹᱨ ᱩᱱᱤ ᱦᱟᱛᱟᱣᱮᱜᱼᱟ, ᱟᱵᱚᱣᱟᱜ ᱥᱚᱢᱟᱡᱽ ᱨᱮᱱᱟᱜ ᱟᱹᱰᱤᱜᱟᱱ ᱦᱚᱠ ᱟᱹᱭᱫᱟᱹᱨ ᱩᱱᱤ ᱦᱟᱛᱟᱣᱮᱜᱼᱟ᱾ ᱢᱮᱱᱠᱷᱟᱱ ᱢᱤᱫᱴᱮᱱ ᱠᱚᱲᱟ ᱜᱤᱫᱽᱨᱟᱹ ᱡᱩᱫᱤ ᱢᱩᱥᱞᱟᱹ ᱠᱩᱲᱤ ᱜᱤᱫᱽᱨᱟᱹᱭ ᱟᱹᱜᱩ ᱠᱮᱫᱮᱭᱟ ᱥᱮ ᱵᱟᱝᱜᱟᱞᱤ ᱠᱩᱲᱤ ᱜᱤᱫᱽᱨᱟᱹᱭ ᱟᱹᱜᱩ ᱠᱮᱫᱮᱭᱟ, ᱛᱚ ᱚᱱᱟ ᱨᱮᱫᱚ ᱩᱱᱤ ᱫᱚᱭ ᱟᱯᱱᱟᱨᱮᱭᱟ, ᱟᱵᱚᱣᱟᱜ ᱥᱚᱢᱟᱡᱽ ᱨᱮ ᱵᱮᱱᱟᱣᱮᱭᱟ᱾ ᱢᱮᱱᱠᱷᱟᱱ ᱦᱮᱸ, ᱚᱱᱟ ᱨᱮᱦᱚᱸ ᱵᱟᱹᱲᱤᱡ ᱦᱩᱭ ᱫᱟᱲᱮᱭᱟᱜ ᱜᱮᱭᱟ᱾ ᱪᱮᱫᱟᱜ ᱥᱮ ᱱᱤᱛᱚᱜ ᱱᱚᱝᱠᱟ ᱦᱚᱸ ᱢᱮᱱᱟᱜᱼᱟ ᱡᱮ ᱡᱩᱫᱤ ᱟᱢ ᱪᱟᱹᱠᱨᱤ ᱠᱮᱜ ᱟᱢ, ᱛᱚ ᱚᱱᱟ ᱟᱢ ᱡᱩᱫᱤᱢ ᱵᱟᱹᱲᱤᱡ ᱞᱮᱱᱠᱷᱟᱱ, ᱟᱢ ᱡᱩᱫᱤᱢ ᱵᱮᱱᱟᱣ ᱞᱮᱱᱠᱷᱟᱱ, ᱚᱱᱟ ᱨᱮᱱ ᱟᱥᱚᱞ ᱦᱚᱠᱫᱟᱨ ᱫᱚ ᱟᱢ ᱵᱟᱹᱦᱩ ᱜᱮ ᱦᱩᱭᱩᱜᱼᱟ᱾ ᱛᱚ ᱱᱚᱝᱠᱟ ᱦᱚᱸ ᱟᱹᱰᱤ ᱜᱟᱱ ᱡᱟᱭᱜᱟ ᱨᱮ ᱧᱮᱞ ᱠᱟᱱᱟ ᱡᱮ ᱡᱟᱦᱟᱸᱭ ᱟᱹᱫᱤᱵᱟᱹᱥᱤ ᱠᱚᱲᱟ ᱫᱤᱠᱩ ᱠᱩᱲᱤ ᱠᱚ ᱵᱟᱯᱞᱟ ᱠᱮᱫ ᱠᱚᱣᱟ ᱥᱮ ᱢᱩᱥᱞᱟᱹ ᱠᱩᱲᱤ ᱠᱚ ᱵᱟᱯᱞᱟ ᱠᱮᱫ ᱠᱚᱣᱟ, ᱡᱚᱠᱷᱚᱱ ᱩᱱᱤ ᱵᱟᱹᱲᱤᱡ ᱮᱱᱟᱭ, ᱩᱱᱤ ᱠᱚᱲᱟᱭ ᱵᱟᱹᱲᱤᱡ ᱮᱱᱟ, ᱛᱚ ᱩᱱᱤᱭᱟᱜ ᱪᱟᱹᱠᱨᱤ ᱫᱚ ᱦᱟᱸᱜ ᱩᱱᱤ ᱢᱩᱥᱞᱟᱹ ᱠᱩᱲᱤ ᱜᱮ ᱦᱟᱛᱟᱣ ᱠᱮᱜᱼᱟᱭ ᱥᱮ ᱫᱤᱠᱩ ᱠᱩᱲᱤ ᱜᱮ ᱦᱟᱛᱟᱣ ᱠᱮᱜᱼᱟ᱾ ᱟᱨ ᱛᱟᱭᱚᱢ ᱛᱮ ᱩᱱᱤ ᱫᱤᱠᱩ ᱠᱩᱲᱤ ᱟᱠᱚ ᱡᱟᱹᱛᱤ ᱴᱷᱮᱡ ᱮ ᱡᱟᱶᱟᱭᱮᱱᱟ᱾ ᱛᱚ ᱟᱢᱟᱜ ᱦᱚᱠ ᱟᱹᱭᱫᱟᱹᱨ ᱩᱱᱤᱢ ᱦᱟᱛᱟᱣ ᱦᱚᱪᱚ ᱟᱫᱮᱭᱟ᱾ ᱛᱚ ᱚᱱᱟ ᱤᱭᱟᱹᱛᱮ ᱱᱚᱣᱟ ᱜᱮ ᱵᱷᱟᱹᱜᱤ ᱦᱩᱭᱩᱜᱼᱟ ᱡᱮ ᱟᱢ ᱫᱚ ᱟᱯᱱᱟᱨ ᱡᱟᱹᱛᱤ ᱨᱮᱜᱮ ᱵᱟᱯᱞᱟᱜ ᱢᱮ, ᱚᱱᱟᱜᱮ ᱵᱷᱟᱹᱜᱤ ᱦᱩᱭᱩᱜᱼᱟ᱾ ᱪᱮᱫᱟᱜ ᱥᱮ ᱡᱟᱦᱟᱸ ᱟᱵᱚᱣᱟᱜ ᱱᱟᱥᱞᱤᱭᱟᱹ ᱜᱩᱱ ᱡᱟᱦᱟᱸ ᱢᱮᱱᱟᱜ ᱛᱟᱵᱚᱱᱟ, ᱚᱱᱟ ᱞᱟᱹᱜᱤᱫ ᱦᱚᱸ ᱟᱹᱰᱤ ᱜᱮ ᱵᱷᱟᱹᱜᱤᱜᱼᱟ᱾ ᱪᱮᱫᱟᱜ ᱥᱮ ᱟᱵᱚᱣᱟᱜ ᱱᱟᱥᱞᱤᱭᱟᱹ ᱜᱩᱱ ᱡᱟᱦᱟᱸ ᱠᱟᱱᱟ, ᱚᱱᱟ ᱦᱚᱸ ᱵᱟᱧᱪᱟᱣ ᱛᱟᱦᱮᱱ ᱛᱟᱵᱚᱱᱟ ᱟᱜᱟᱢ ᱫᱤᱱ ᱫᱷᱟᱹᱵᱤᱡ, ᱟᱹᱰᱤ ᱫᱤᱱ ᱫᱷᱟᱹᱵᱤᱡ ᱛᱟᱦᱮᱱ ᱛᱟᱵᱚᱱᱟ᱾ ᱡᱮ ᱟᱢ ᱫᱚ ᱟᱹᱫᱤᱵᱟᱹᱥᱤ ᱥᱟᱞᱟᱜ ᱡᱩᱫᱤᱢ ᱵᱟᱯᱞᱟ ᱞᱮᱱᱠᱷᱟᱱ ᱟᱜᱟᱢ ᱯᱤᱲᱦᱤ ᱨᱮ ᱟᱹᱫᱤᱵᱟᱹᱥᱤᱭᱟᱜ ᱜᱩᱱ ᱛᱟᱦᱮᱱᱟ᱾ ᱟᱢ ᱡᱩᱫᱤ ᱫᱤᱠᱩ ᱠᱩᱲᱤ ᱜᱤᱫᱽᱨᱟᱹᱢ ᱵᱟᱯᱞᱟ ᱟᱹᱜᱩ ᱞᱟᱭ ᱠᱷᱟᱱ, ᱛᱚ ᱟᱜᱟᱢ ᱯᱤᱲᱦᱤ ᱨᱮ ᱟᱹᱫᱤᱵᱟᱹᱥᱤᱭᱟᱜ ᱜᱩᱱ ᱠᱷᱚᱱ ᱮᱴᱟᱜ ᱜᱩᱱ ᱦᱤᱡᱩᱜᱼᱟ, ᱡᱟᱦᱟᱸ ᱫᱚ ᱚᱱᱟ ᱞᱟᱹᱜᱤᱫ ᱛᱮ ᱟᱵᱚᱣᱟᱜ ᱟᱹᱫᱤᱵᱟᱹᱥᱤᱭᱟᱹᱛ ᱞᱟᱹᱜᱤᱫ ᱛᱮ ᱯᱟᱞᱮᱱ ᱠᱷᱟᱛᱨᱟ ᱜᱮᱭᱟ᱾ ᱛᱚ ᱚᱱᱟ ᱠᱷᱟᱹᱛᱤᱨ ᱛᱮ ᱟᱯᱮ ᱡᱚᱛᱚ ᱠᱚ ᱤᱧ ᱢᱮᱛᱟ ᱯᱮᱭᱟ ᱡᱮ ᱱᱚᱝᱠᱟ ᱟᱹᱰᱤ ᱵᱟᱹᱲᱤᱡ ᱦᱩᱭᱩᱜ ᱠᱟᱱᱟ ᱟᱵᱚ ᱥᱚᱢᱟᱡᱽ ᱥᱟᱞᱟᱜ, ᱮᱴᱟᱜ ᱡᱟᱹᱛᱤ ᱠᱚ ᱟᱵᱚ ᱪᱮᱛᱟᱱ ᱨᱮᱠᱚ ᱱᱟᱦᱟᱪᱟᱨᱮᱫᱼᱟ ᱠᱚ᱾ ᱛᱚ ᱚᱱᱟ ᱠᱷᱟᱹᱛᱤᱨ ᱛᱮ ᱟᱵᱚ ᱵᱟᱹᱲᱤᱡ ᱵᱟᱵᱚᱱ ᱠᱟᱹᱢᱤ ᱢᱟ ᱟᱨ ᱟᱵᱚ ᱡᱩᱢᱤᱫ ᱨᱮᱵᱚᱱ ᱛᱟᱦᱮᱱ ᱢᱟ ᱟᱨ ᱟᱵᱚ ᱟᱵᱚ ᱫᱚ ᱵᱟᱵᱚᱱ ᱛᱟᱯᱟᱢ ᱢᱟ᱾ ᱪᱮᱫᱟᱜ ᱥᱮ ᱡᱩᱫᱤ ᱟᱵᱚ ᱟᱵᱚ ᱨᱮᱜᱮ ᱛᱟᱯᱟᱢᱚᱜ ᱛᱮᱜᱮ ᱵᱚᱱ ᱛᱟᱦᱮᱱᱟ, ᱛᱚ ᱡᱟᱦᱟᱸᱭ ᱮᱴᱟᱜ ᱠᱚ ᱟᱵᱚ ᱪᱮᱛᱟᱱ ᱨᱮᱠᱚ ᱱᱟᱦᱟᱪᱟᱨᱮᱜᱼᱟ, ᱩᱱᱠᱩ ᱠᱚᱫᱚ ᱪᱮᱠᱟ ᱠᱟᱛᱮ ᱵᱚᱱ ᱟᱠᱚᱴ ᱠᱚᱣᱟ, ᱪᱮᱠᱟ ᱠᱟᱛᱮ ᱵᱚᱱ ᱨᱚᱠᱟᱣ ᱠᱚᱣᱟ? ᱛᱚ ᱚᱱᱟ ᱠᱷᱟᱹᱛᱤᱨ ᱛᱮ ᱟᱵᱚ ᱟᱵᱚ ᱫᱚ ᱵᱟᱵᱚᱱ ᱛᱟᱯᱟᱢᱚᱜ ᱢᱟ᱾ ᱡᱟᱦᱟᱱᱟᱜ ᱡᱩᱫᱤ ᱟᱵᱚ ᱟᱵᱚ ᱨᱮ ᱡᱟᱦᱟᱱᱟᱜ ᱚᱱᱠᱟ ᱵᱤᱵᱟᱫ ᱫᱚ ᱦᱩᱭᱩᱜ ᱜᱮᱭᱟ, ᱚᱱᱠᱟ ᱢᱚᱱᱮ ᱢᱚᱱ ᱢᱚᱴᱟᱣ ᱫᱚ ᱦᱩᱭᱩᱜ ᱜᱮᱭᱟ, ᱛᱚ ᱚᱱᱟ ᱫᱚ ᱟᱵᱚ ᱟᱵᱚ ᱨᱮᱵᱚᱱ ᱜᱟᱞᱢᱟᱨᱟᱣ ᱢᱟ᱾ ᱟᱵᱚᱨᱮᱱ ᱢᱟᱹᱡᱷᱤ ᱯᱟᱨᱟᱱᱤᱠ, ᱱᱟᱭᱠᱮ ᱜᱚᱰᱮᱛ ᱢᱮᱱᱟᱜ ᱠᱚᱣᱟ, ᱯᱤᱲ ᱯᱟᱨᱜᱟᱱᱟ ᱢᱮᱱᱟᱜ ᱠᱚᱣᱟ, ᱫᱮᱥ ᱯᱟᱨᱜᱟᱱᱟ ᱢᱮᱱᱟᱜ ᱠᱚᱣᱟ, ᱩᱱᱠᱩ ᱟᱛᱮ ᱡᱚᱛᱚ ᱵᱚᱱ ᱥᱚᱞᱵᱷ ᱢᱟ᱾ ᱟᱨ ᱥᱚᱞᱵᱷ ᱠᱟᱛᱮ ᱟᱵᱚᱣᱟᱜ ᱥᱚᱢᱟᱡᱽ ᱨᱮ, ᱟᱵᱚᱣᱟᱜ ᱟᱹᱨᱤ ᱨᱮ ᱵᱮᱥ ᱛᱮᱵᱚᱱ ᱛᱟᱦᱮᱱ ᱢᱟ᱾ ᱛᱚᱵᱮ ᱴᱷᱤᱠ ᱜᱮᱭᱟ, ᱱᱚᱣᱟ ᱠᱚ ᱢᱮᱱ ᱠᱟᱛᱮ ᱜᱮ ᱱᱤᱛᱟᱜ ᱵᱷᱤᱰᱤᱭᱳ ᱫᱚᱧ ᱢᱩᱪᱟᱹᱫ ᱮᱫ ᱛᱟᱵᱚᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨᱦᱚᱸ ᱱᱚᱝᱠᱟ ᱜᱮ ᱟᱨᱦᱚᱸ ᱮᱴᱟᱜ ᱵᱷᱤᱰᱤᱭᱳ ᱟᱛᱮᱧ ᱦᱤᱡᱩᱜ ᱛᱟᱵᱚᱱᱟ᱾ ᱛᱚ ᱴᱷᱤᱠ ᱜᱮᱭᱟ, ᱢᱟ ᱡᱚᱦᱟᱨ᱾